ᱛᱚ ᱦᱟᱭ ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱫᱚ ᱱᱟᱜ ᱯᱩᱭᱞᱩ ᱨᱤᱧ ᱞᱟᱹᱭᱟ ᱡᱮ ᱢᱟᱹᱱᱢᱤ ᱡᱤᱣᱤ ᱨᱮ ᱢᱚᱬᱮ ᱜᱚᱴᱟᱝ ᱡᱤᱱᱤᱥ, ᱢᱚᱬᱮ ᱜᱚᱴᱟᱝ ᱡᱤᱱᱤᱥ ᱡᱩᱫᱤ ᱵᱟᱹᱲᱛᱤ ᱟᱠᱟᱱᱟ, ᱛᱟᱦᱚᱞᱮ ᱩᱱᱤ ᱫᱚ ᱱᱟᱦᱟᱜ ᱵᱟᱹᱲᱤᱡ ᱥᱮᱱᱮ ᱪᱟᱞᱟᱣ ᱤᱫᱤᱜᱼᱟ᱾ ᱛᱚ ᱚᱱᱟ ᱢᱚᱬᱮ ᱜᱚᱴᱟᱝ ᱡᱤᱱᱤᱥ ᱱᱟᱦᱟᱜ ᱪᱮᱫ ᱠᱟᱱᱟ? ᱯᱩᱭᱞᱩ ᱦᱩᱭᱩᱜ ᱠᱟᱱᱟ ᱨᱟᱹᱜᱤ, ᱫᱚᱥᱟᱨ ᱨᱮ ᱦᱩᱭᱩᱜ ᱠᱟᱱᱟ ᱱᱤᱥᱟᱹ, ᱛᱮᱥᱟᱨ ᱨᱮ ᱦᱩᱭᱩᱜ ᱠᱟᱱᱟ ᱚᱦᱚᱝᱠᱟᱨ, ᱟᱨ ᱯᱩᱱᱟᱜ ᱨᱮ ᱦᱩᱭᱩᱜ ᱠᱟᱱᱟ ᱞᱟᱞᱚᱪ, ᱟᱨ ᱢᱚᱬᱮᱭᱟᱜ ᱨᱮ ᱦᱩᱭᱩᱜ ᱠᱟᱱᱟ ᱢᱳᱦᱤᱛ᱾ ᱢᱟᱱᱮ ᱱᱚᱣᱟ ᱢᱚᱬᱮ ᱜᱚᱴᱟᱝ ᱡᱤᱱᱤᱥ ᱡᱩᱫᱤ ᱡᱟᱦᱟᱸᱭ ᱢᱟᱹᱱᱢᱤᱭᱟᱜ ᱵᱟᱹᱲᱛᱤᱜ ᱛᱟᱭᱟ, ᱛᱟᱦᱚᱞᱮ ᱩᱱᱤ ᱫᱚ ᱱᱟᱦᱟᱜ ᱵᱟᱹᱲᱤᱡ ᱥᱮᱱ ᱜᱮ ᱪᱟᱞᱟᱜᱼᱟᱭ᱾ ᱪᱮᱫ ᱞᱮᱠᱟᱨᱮ? ᱢᱟᱱᱮ ᱱᱟᱦᱟᱜ ᱨᱟᱹᱜᱤ ᱞᱮᱱᱠᱷᱟᱱ ᱜᱚᱡ ᱩᱛᱟᱹᱨᱮᱭᱟᱹᱧ, ᱜᱚᱡ ᱩᱛᱟᱹᱨᱮᱭᱟᱹᱧ, ᱢᱟᱱᱮᱧ ᱜᱚᱡ ᱩᱛᱟᱹᱨᱮᱭᱟ, ᱢᱟᱱᱮᱧ ᱪᱟᱵᱟ ᱩᱛᱟᱹᱨᱮᱭᱟ ᱩᱱᱤ ᱫᱚ᱾ ᱨᱟᱹᱜᱤ ᱱᱟᱦᱟᱜ ᱵᱟᱹᱲᱛᱤ ᱞᱮᱱᱠᱷᱟᱱ ᱜᱚᱡ ᱩᱛᱟᱹᱨ ᱠᱮᱫᱮᱭᱟᱢ, ᱠᱤᱱᱛᱩ ᱟᱢ ᱫᱚ ᱱᱟᱦᱟᱜ ᱯᱩᱞᱤᱥ ᱠᱚ ᱥᱟᱵ ᱢᱮᱭᱟ ᱟᱨ ᱥᱟᱡᱟᱢ ᱧᱟᱢᱟ᱾ ᱦᱩᱭᱱᱟ? ᱛᱟᱨᱯᱚᱨᱮ ᱱᱤᱥᱟᱹ, ᱱᱤᱥᱟᱹ ᱦᱚᱸ ᱡᱩᱫᱤ ᱵᱟᱹᱲᱛᱤᱜ ᱛᱟᱢᱟ, ᱚᱱᱟ ᱦᱚᱸ ᱵᱟᱹᱲᱤᱡ ᱥᱮᱱ ᱜᱮᱢ ᱪᱟᱞᱟᱜᱼᱟ᱾ ᱥᱚᱠᱛᱚᱢ ᱧᱩᱭᱟ, ᱥᱚᱠᱛᱚᱢ ᱧᱩᱭᱟ, ᱥᱚᱠᱛᱚᱢ ᱧᱩᱭᱟ, ᱧᱩ ᱧᱩ ᱛᱮᱢ ᱠᱟᱰᱮᱡ ᱪᱟᱵᱟᱜᱼᱟ, ᱞᱟᱥ ᱨᱮᱢ ᱜᱚᱡ ᱱᱟᱯᱚᱲᱚᱜᱼᱟ᱾ ᱛᱟᱨᱯᱚᱨᱮ ᱚᱦᱚᱝᱠᱟᱨ, ᱚᱦᱚᱝᱠᱟᱨ ᱦᱚᱸ ᱡᱩᱫᱤ ᱵᱟᱹᱲᱛᱤᱜ ᱛᱟᱢᱟ, ᱵᱟᱹᱲᱤᱡ ᱥᱮᱱ ᱜᱮᱢ ᱪᱟᱞᱟᱜᱼᱟ᱾ ᱦᱚᱲ ᱴᱷᱮᱱᱮᱢ ᱚᱦᱚᱝᱠᱟᱨ ᱵᱟᱲᱟᱭᱟ, "ᱦᱮᱸ, ᱤᱧ ᱠᱷᱚᱱᱟᱜ ᱚᱠᱚᱭ ᱢᱟᱨᱟᱝ ᱦᱚᱲᱭᱟ, ᱤᱧ ᱫᱚ ᱟᱹᱰᱤ ᱢᱟᱨᱟᱝ ᱦᱚᱲ ᱠᱟᱹᱱᱟᱹᱧ, ᱤᱧ ᱠᱷᱚᱱᱟᱜ ᱪᱤᱞᱤ ᱦᱚᱸ ᱵᱟᱠᱚ ᱦᱩᱭ ᱫᱟᱲᱮᱭᱟᱜᱼᱟ", ᱮᱠᱫᱚᱢ, ᱮᱠᱫᱚᱢ᱾ ᱟᱫᱚ ᱧᱮᱞᱟᱢ ᱪᱟᱸᱫᱚ ᱵᱚᱸᱜᱟ ᱟᱢ ᱫᱚ ᱚᱵᱷᱤᱥᱟᱯᱮ ᱜᱤᱰᱤᱭᱟᱢᱟ᱾ ᱛᱚ ᱞᱟᱞᱚᱪ ᱡᱩᱫᱤ ᱵᱟᱹᱲᱛᱤᱜ ᱛᱟᱢᱟ, ᱛᱟᱦᱚᱞᱮ ᱦᱚᱸ ᱵᱟᱹᱲᱤᱡ ᱥᱮᱱ ᱜᱮᱢ ᱪᱟᱞᱟᱜᱼᱟ᱾ ᱦᱚᱲᱟᱜ ᱧᱮᱞᱛᱮᱢ ᱞᱟᱞᱚᱪ ᱞᱮᱱᱠᱷᱟᱱ ᱠᱩᱢᱵᱽᱲᱩᱜ ᱟᱢ, ᱰᱟᱠᱟᱛᱚᱜ ᱟᱢ, ᱞᱟᱥ ᱨᱮ ᱯᱩᱞᱤᱥ ᱠᱚ ᱥᱟᱵ ᱢᱮᱭᱟ, 12ᱢ ᱵᱟᱡᱟᱜᱼᱟ᱾ ᱟᱨ ᱢᱳᱦᱤᱛ, ᱢᱳᱦᱤᱛ ᱢᱟᱱᱮ ᱱᱟᱦᱟᱜ ᱠᱩᱲᱤ ᱧᱮᱞᱛᱮ ᱢᱳᱦᱤᱛ, ᱢᱟᱱᱮ ᱪᱚᱨᱚᱠ ᱫᱷᱟᱨᱟ ᱠᱩᱲᱤᱢ ᱧᱮᱞ ᱜᱚᱫ ᱠᱮᱫᱮᱭᱟ, ᱢᱳᱦᱤᱛ ᱜᱚᱫ ᱮᱱᱟᱢ᱾ ᱨᱟᱹᱜᱤ, ᱱᱤᱥᱟᱹ, ᱚᱦᱚᱝᱠᱟᱨ, ᱞᱟᱞᱚᱪ, ᱢᱳᱦᱤᱛ, ᱡᱟᱦᱟᱸ ᱛᱤᱱᱟᱹᱜ ᱦᱩᱭᱩᱜᱼᱟ, ᱡᱮ ᱠᱚᱲᱟ ᱴᱷᱮᱱ ᱜᱮ ᱦᱩᱭᱩᱜᱼᱟ ᱱᱚᱣᱟ ᱫᱚ ᱵᱟᱝ, ᱠᱩᱲᱤ ᱴᱷᱮᱱ ᱦᱚᱸ ᱦᱩᱭᱩᱜ ᱜᱮᱭᱟ᱾ ᱛᱚ ᱪᱚᱨᱚᱠ ᱠᱩᱲᱤ ᱧᱮᱞᱛᱮ ᱡᱩᱫᱤ ᱰᱮᱞᱤ ᱜᱮ ᱢᱳᱦᱤᱛᱚᱜᱼᱟ, ᱛᱮᱦᱮᱧ ᱱᱩᱭ ᱠᱩᱲᱤᱢ ᱧᱮᱞ ᱠᱮᱫᱮᱭᱟ, ᱚᱸᱰᱮ ᱢᱳᱦᱤᱛ ᱜᱚᱫ ᱮᱱᱟ, ᱩᱱᱤ ᱥᱟᱞᱟᱜ ᱥᱟᱹᱜᱟᱹᱭᱮᱢ ᱡᱚᱲᱟᱣ ᱜᱚᱫ ᱠᱮᱜᱼᱟ᱾ ᱟᱨᱦᱚᱸ ᱚᱱᱠᱟ ᱜᱮ ᱜᱟᱯᱟ ᱟᱨᱦᱚᱸ ᱢᱤᱫᱴᱟᱝ ᱠᱩᱲᱤᱢ ᱧᱮᱞ ᱠᱮᱫᱮᱭᱟ, ᱩᱱᱤ ᱧᱮᱞᱛᱮ ᱢᱳᱦᱤᱛ ᱮᱱᱟ, ᱩᱱᱤ ᱥᱟᱞᱟᱜ ᱮᱢ ᱨᱚᱯᱚᱲ ᱮᱱᱟ, ᱩᱱᱤ ᱠᱩᱲᱤ ᱦᱚᱸ ᱡᱩᱫᱤ ᱢᱳᱦᱤᱛ ᱮᱱᱟ, ᱛᱟᱦᱚᱞᱮ ᱥᱟᱹᱜᱟᱹᱭ ᱡᱚᱲᱟᱣᱮᱱ ᱛᱟᱢᱟ᱾ ᱟᱫᱚ ᱜᱚᱴᱟ ᱡᱩᱫᱤ ᱡᱚᱲᱟᱣ ᱟᱹᱪᱩᱨᱚᱜ ᱛᱟᱢᱟ, ᱛᱟᱦᱚᱞᱮ ᱚᱱᱟ ᱫᱚ ᱱᱟᱦᱟᱜ ᱵᱟᱹᱲᱤᱡ ᱥᱮᱱ ᱜᱮ ᱪᱟᱞᱟᱜᱼᱟ᱾ ᱟᱫᱚ ᱱᱤᱭᱟᱹ ᱜᱷᱟᱹᱲᱤᱡ ᱢᱟ ᱛᱟᱵᱚᱱ ᱞᱚᱵᱚ ᱦᱟᱸᱥᱫᱟ ᱦᱟᱜ ᱯᱩᱨᱟᱹ ᱥᱚᱭ ᱥᱚᱭ ᱨᱮ ᱱᱟᱦᱟᱜ ᱵᱷᱟᱭᱨᱟᱞ ᱟᱠᱟᱱ ᱛᱟᱵᱚ ᱱᱤᱭᱩᱡᱽ ᱢᱟ ᱱᱟᱦᱟᱜ᱾ ᱢᱟᱱᱮ ᱱᱟᱦᱟᱜ ᱡᱟᱦᱟᱸᱭ ᱜᱮᱠᱚ ᱵᱟᱰᱟᱭᱮᱜᱼᱟ, ᱞᱟᱹᱭᱮᱜᱼᱟ ᱠᱚ, ᱚᱱᱠᱟ ᱜᱮ ᱟᱵᱚ ᱦᱚᱸ ᱡᱟᱦᱟᱸ ᱵᱚᱱ ᱧᱮᱞᱮᱜᱼᱟ, ᱚᱱᱟ ᱜᱮ ᱱᱟᱦᱟᱜ ᱵᱚᱱ ᱞᱟᱹᱭᱮᱜᱼᱟ᱾ ᱟᱨ ᱧᱮᱞ ᱯᱮ ᱛᱟᱵᱚᱱ, ᱢᱟᱹᱱᱢᱤᱭᱟᱜ ᱠᱟᱹᱢᱤ ᱦᱩᱭᱩᱜ ᱠᱟᱱᱟ, ᱡᱟᱦᱟᱸᱭ ᱧᱮᱞᱟ, ᱚᱱᱟ ᱜᱮ ᱱᱟᱦᱟᱜ ᱮ ᱨᱚᱲᱟ᱾ ᱡᱮᱢᱚᱱ ᱢᱤᱫᱴᱟᱝ ᱠᱟᱹᱦᱱᱤ ᱱᱟᱦᱟᱜ ᱤᱧ ᱟᱸᱡᱚᱢ ᱟᱯᱮ ᱠᱟᱱ ᱛᱟᱵᱚᱣᱟ᱾ ᱟᱯᱟ ᱦᱚᱯᱚᱱ ᱱᱟᱦᱟᱜ ᱢᱤᱫᱴᱟᱝ ᱜᱟᱫᱷᱟ ᱱᱟᱦᱟᱜ ᱠᱤᱱ ᱠᱤᱨᱤᱧ ᱤᱫᱤᱭᱮ ᱠᱟᱱᱟ, ᱦᱮᱸ ᱪᱮ? ᱜᱟᱫᱷᱟ ᱱᱟᱦᱟᱜ ᱠᱤᱱ ᱠᱤᱨᱤᱧ ᱤᱫᱤᱭᱮ ᱠᱟᱱᱟ᱾ ᱟᱫᱚ ᱦᱚᱨ ᱦᱚᱨ ᱛᱮᱠᱤᱱ ᱤᱫᱤᱭᱮ ᱠᱟᱱᱟ, ᱤᱫᱤᱭᱮ ᱠᱟᱱᱟ ᱠᱤᱱ, ᱤᱫᱤᱭᱮ ᱠᱟᱱᱟ ᱠᱤᱱ᱾ ᱛᱚ ᱦᱚᱨ ᱨᱮ ᱢᱤᱫᱴᱟᱝ ᱦᱚᱲᱮ ᱧᱟᱢ ᱠᱮᱫ ᱠᱤᱱᱟ, ᱦᱮᱸ ᱪᱮ? ᱢᱤᱫᱴᱟᱝ ᱦᱚᱲᱮ ᱧᱟᱢ ᱠᱮᱫ ᱠᱤᱱᱟ᱾ ᱟᱫᱚ ᱱᱚᱝᱠᱟ ᱱᱟᱦᱟᱜ ᱮ ᱞᱟᱹᱭᱮᱜᱼᱟ, ᱪᱮᱫ ᱞᱮᱠᱟᱱ ᱵᱚᱠᱟ ᱟᱯᱟᱛ ᱠᱟᱱᱟᱭ ᱢᱟᱥᱮ ᱱᱩᱭ ᱫᱚ? ᱜᱟᱫᱷᱟ ᱠᱤᱨᱤᱧ ᱠᱟᱛᱮ ᱵᱤᱱ ᱤᱫᱤᱭᱮ ᱠᱟᱱᱟ, ᱠᱚᱢ ᱥᱮ ᱠᱚᱢ ᱜᱤᱫᱽᱨᱟᱹ ᱫᱚ ᱪᱮᱫᱟᱜ ᱮᱢ ᱛᱟᱲᱟᱢ ᱦᱚᱪᱚ ᱟᱠᱟᱫᱮᱭᱟ? ᱜᱤᱫᱽᱨᱟᱹ ᱫᱚ ᱫᱮᱡᱮ ᱢᱮ᱾ ᱟᱫᱚ ᱩᱱᱤ ᱦᱚᱲᱟᱜ ᱠᱟᱛᱷᱟ ᱟᱸᱡᱚᱢ ᱛᱮ ᱟᱫᱚ ᱩᱱᱤ ᱟᱯᱟᱛ ᱫᱚ ᱦᱚᱯᱚᱱ ᱛᱮᱫ ᱫᱚ ᱜᱟᱫᱷᱟ ᱴᱷᱮᱱᱮ ᱫᱮᱡ ᱠᱮᱫᱮᱭᱟ᱾ ᱪᱟᱞᱟᱜ ᱠᱟᱱᱟ ᱠᱤᱱ, ᱪᱟᱞᱟᱜ ᱠᱟᱱᱟ ᱠᱤᱱ, ᱪᱟᱞᱟᱜ ᱠᱟᱱᱟ ᱠᱤᱱ, ᱪᱟᱞᱟᱜ ᱠᱟᱱᱟ ᱠᱤᱱ, ᱟᱨᱦᱚᱸ ᱢᱤᱫ ᱦᱚᱲ ᱠᱤᱱ ᱧᱟᱢ ᱠᱮᱫᱮᱭᱟ᱾ ᱛᱟᱨᱯᱚᱨᱮ ᱩᱱᱤ ᱱᱚᱝᱠᱟᱭ ᱢᱮᱱᱮᱫᱼᱟ, ᱱᱩᱭ ᱢᱟᱥᱮ ᱦᱚᱯᱚᱱ ᱛᱮᱫ ᱛᱤᱱᱟᱹᱜ ᱯᱟᱹᱯᱤ ᱦᱚᱲ ᱠᱟᱱᱟᱭ, ᱟᱯᱟᱛ ᱛᱮᱫ ᱫᱚᱭ ᱛᱟᱲᱟᱢ ᱦᱚᱪᱚ ᱟᱠᱟᱫᱮ ᱛᱮ ᱟᱡ ᱫᱚᱭ ᱫᱮᱡ ᱟᱠᱟᱱᱟ᱾ ᱚᱱᱟ ᱠᱟᱛᱷᱟ ᱠᱤᱱ ᱟᱸᱡᱚᱢ ᱠᱮᱫ ᱠᱷᱟᱱ ᱱᱩᱠᱤᱱ ᱟᱫᱚ ᱦᱚᱯᱚᱱ ᱛᱮᱫ ᱫᱚᱭ ᱟᱬᱜᱚᱭᱮᱱᱟ᱾ ᱦᱚᱯᱚᱱ ᱛᱮᱫ ᱮ ᱟᱬᱜᱚᱭᱮᱱ ᱛᱮ ᱟᱯᱟᱛ ᱛᱮᱫ ᱮ ᱫᱮᱡ ᱮᱱᱟ᱾ ᱛᱟᱨᱯᱚᱨᱮ ᱟᱫᱚ ᱠᱤᱱ ᱪᱟᱞᱟᱣᱮᱱᱟ, ᱪᱟᱞᱟᱣᱮᱱᱟ ᱠᱤᱱ, ᱪᱟᱞᱟᱜ ᱠᱟᱱᱟ ᱠᱤᱱ, ᱪᱟᱞᱟᱜ ᱠᱟᱱᱟ ᱠᱤᱱ, ᱟᱨᱦᱚᱸ ᱢᱤᱫᱴᱟᱝ ᱦᱚᱲ ᱠᱤᱱ ᱧᱟᱢ ᱠᱮᱫᱮᱭᱟ᱾ ᱩᱱᱤ ᱦᱚᱲᱮ ᱞᱟᱹᱭᱮᱜᱼᱟ ᱡᱮ, ᱢᱟᱥᱮ ᱱᱩᱭ ᱦᱟᱲᱟᱢᱟᱜ ᱫᱚ ᱠᱟᱹᱴᱤᱡ ᱪᱩᱞᱩᱝ ᱦᱩᱸᱥ ᱢᱮᱱᱟᱜ ᱛᱟᱭᱟ, ᱦᱚᱯᱚᱱ ᱛᱮᱫ ᱫᱚ ᱟᱡ ᱫᱚ ᱢᱟᱥᱮ ᱛᱟᱲᱟᱢ ᱦᱚᱪᱚ ᱟᱠᱟᱫᱮᱭᱟ, ᱟᱡ ᱫᱚ ᱦᱟᱲᱟᱢ ᱪᱟᱵᱟᱜ ᱠᱟᱱ ᱨᱮᱦᱚᱸᱭ ᱦᱩᱸᱥ ᱵᱟᱹᱱᱩᱜ ᱛᱟᱭᱟ, ᱟᱡ ᱫᱚᱭ ᱫᱮᱡ ᱟᱠᱟᱱᱟ᱾ ᱤᱱᱟᱹ ᱠᱷᱟᱱ ᱦᱟᱲᱟᱢ ᱯᱟᱹᱨᱤ ᱟᱸᱡᱚᱢ ᱠᱮᱫ ᱠᱷᱟᱱ ᱦᱟᱲᱟᱢ ᱯᱟᱹᱨᱤ ᱟᱬᱜᱚᱭᱮᱱᱟᱭ, ᱟᱬᱜᱚᱭᱮᱱᱟᱭ᱾ ᱟᱫᱚ ᱵᱟᱱᱟ ᱦᱚᱲ ᱠᱤᱱ ᱛᱟᱲᱟᱢ ᱟᱠᱟᱫᱼᱟ, ᱟᱨᱦᱚᱸ ᱯᱩᱭᱞᱩ ᱞᱮᱠᱟ ᱵᱟᱱᱟ ᱦᱚᱲ ᱠᱤᱱ ᱛᱟᱲᱟᱢ ᱟᱠᱟᱫᱼᱟ᱾ ᱟᱫᱚ ᱤᱱᱟᱹ ᱠᱷᱟᱱ ᱟᱨᱦᱚᱸ ᱢᱤᱫᱴᱟᱝ ᱦᱚᱲ ᱠᱤᱱ ᱧᱟᱢ ᱠᱮᱫᱮᱭᱟ᱾ ᱩᱱᱤ ᱞᱟᱹᱭᱮᱫᱼᱟᱭ, ᱢᱟᱥᱮ ᱱᱩᱠᱤᱱ ᱵᱚᱠᱟ ᱦᱚᱲ ᱫᱚ ᱜᱟᱫᱷᱟ ᱠᱤᱱ ᱠᱤᱨᱤᱧ ᱟᱠᱟᱫᱮᱭᱟ ᱟᱨ ᱠᱤᱱ ᱛᱟᱲᱟᱢ ᱟᱠᱟᱫᱼᱟ᱾ ᱤᱱᱟᱹ ᱠᱷᱟᱱ ᱱᱩᱠᱤᱱ ᱠᱤᱱ ᱟᱹᱲᱤᱥ ᱮᱱᱟ, ᱟᱹᱲᱤᱥ ᱮᱱᱟ ᱠᱤᱱ᱾ ᱟᱫᱚ ᱢᱤᱫ ᱫᱷᱟᱣ ᱨᱮ ᱱᱩᱠᱤᱱ ᱫᱚ ᱵᱟᱱᱟ ᱦᱚᱲ ᱠᱤᱱ ᱫᱮᱡ ᱮᱱᱟ᱾ ᱟᱫᱚ ᱵᱟᱱᱟ ᱦᱚᱲ ᱠᱤᱱ ᱫᱮᱡ ᱮᱱᱟ, ᱟᱨᱦᱚᱸ ᱠᱤᱱ ᱪᱟᱞᱟᱜ ᱠᱟᱱᱟ ᱠᱚ, ᱪᱟᱞᱟᱜ ᱠᱟᱱᱟ ᱠᱚ, ᱪᱟᱞᱟᱜ ᱠᱟᱱᱟ ᱠᱚ, ᱪᱟᱞᱟᱜ ᱠᱟᱱᱟ ᱠᱚ᱾ ᱟᱨᱦᱚᱸ ᱢᱤᱫᱴᱟᱝ ᱦᱚᱲ ᱠᱤᱱ ᱧᱟᱢ ᱠᱮᱫᱮᱭᱟ᱾ ᱟᱨᱦᱚᱸ ᱢᱤᱫᱴᱟᱝ ᱦᱚᱲ ᱠᱚ ᱧᱟᱢ ᱠᱮᱫᱮ ᱠᱷᱟᱱ ᱩᱱᱤ ᱦᱚᱲᱮ ᱞᱟᱹᱭᱮᱜᱼᱟ, ᱢᱟᱥᱮ ᱱᱩᱠᱤᱱ ᱟᱯᱟ ᱦᱚᱯᱚᱱᱟᱜ ᱫᱚ ᱱᱟᱥᱮᱱᱟᱜ ᱦᱩᱸᱥ ᱢᱮᱱᱟᱜ ᱛᱟᱹᱠᱤᱱᱟ ᱥᱮ ᱵᱟᱝᱟ? ᱢᱟᱥᱮ ᱜᱟᱫᱷᱟ ᱪᱮᱛᱟᱱ ᱨᱮᱠᱤᱱ ᱫᱮᱡ ᱟᱠᱟᱱᱟ, ᱚᱵᱚᱞᱟ ᱡᱚᱱᱛᱩ ᱠᱟᱱᱟᱭ ᱢᱮᱱᱛᱮ ᱵᱟᱱᱟ ᱦᱚᱲ ᱵᱤᱱ ᱫᱮᱡ ᱠᱚᱜᱼᱟ? ᱟᱬᱜᱚᱭᱮᱱᱟ ᱠᱤᱱ, ᱟᱬᱜᱚᱭᱮᱱ ᱛᱮᱠᱤᱱ ᱟᱫᱚ ᱢᱟᱹᱨ ᱜᱟᱫᱷᱟ ᱯᱟᱹᱨᱤ ᱠᱤᱱ ᱜᱚᱜᱮ ᱫᱚ, ᱜᱟᱫᱷᱟ ᱯᱟᱹᱨᱤ ᱠᱤᱱ ᱜᱚᱜᱮ ᱫᱚ᱾ ᱤᱱᱟᱹ ᱠᱷᱟᱱ ᱜᱟᱫᱷᱟ ᱠᱤᱱ ᱜᱚᱜ ᱟᱠᱟᱫᱮᱭᱟ, ᱟᱫᱚ ᱠᱚ ᱛᱟᱲᱟᱢ ᱟᱠᱟᱫᱼᱟ, ᱛᱟᱲᱟᱢ ᱟᱠᱟᱫ ᱠᱚ, ᱛᱟᱲᱟᱢ ᱟᱠᱟᱫ ᱠᱚ, ᱛᱟᱲᱟᱢ ᱟᱠᱟᱫ ᱠᱚ, ᱟᱨᱦᱚᱸ ᱢᱤᱫᱴᱟᱝ ᱦᱚᱲ ᱠᱚ ᱧᱟᱢ ᱠᱮᱫᱮᱭᱟ᱾ ᱛᱚ ᱩᱱᱤ ᱦᱚᱲ ᱯᱟᱹᱨᱤ ᱞᱟᱹᱭᱮᱫᱼᱟᱭ, ᱢᱟᱥᱮ ᱱᱩᱠᱤᱱᱟᱜ ᱫᱚ ᱪᱮᱫ ᱵᱩᱨᱫᱷᱤ ᱥᱩᱨᱫᱷᱤ ᱢᱮᱱᱟᱜ ᱛᱟᱹᱠᱤᱱᱟ ᱥᱮ ᱵᱟᱝ? ᱯᱩᱭᱥᱟᱹ ᱮᱢ ᱠᱟᱛᱮ ᱜᱟᱫᱷᱟ ᱠᱤᱱ ᱠᱤᱨᱤᱧ ᱟᱠᱟᱫᱮᱭᱟ, ᱟᱨᱦᱚᱸ ᱠᱤᱱ ᱜᱚᱜ ᱟᱠᱟᱫᱮᱭᱟ᱾ ᱛᱟᱵᱚᱱ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱛᱚ ᱱᱚᱣᱟ ᱫᱩᱱᱤᱭᱟᱹ ᱨᱮᱫᱚ ᱦᱚᱲ ᱥᱮ ᱢᱚᱪᱟ ᱢᱮᱱᱟᱜ ᱛᱟᱠᱚᱣᱟ, ᱡᱟᱦᱟᱱᱟᱜ ᱜᱮᱠᱚ ᱨᱚᱲᱟ, ᱡᱟᱦᱟᱸᱭ ᱜᱮᱠᱚ ᱧᱮᱞᱮᱜᱼᱟ ᱚᱱᱟ ᱜᱮᱠᱚ ᱨᱚᱲ ᱠᱟᱱᱟ, ᱦᱮᱸ ᱪᱮ? ᱛᱚ ᱚᱱᱟ ᱠᱟᱛᱷᱟ ᱜᱮ ᱱᱟᱦᱟᱜ ᱵᱚᱱ ᱨᱚᱯᱚᱲᱟ᱾ ᱡᱟᱦᱟᱸ ᱯᱩᱭᱞᱩ ᱨᱤᱧ ᱞᱟᱹᱭ ᱠᱮᱫ ᱢᱚᱬᱮ ᱜᱚᱴᱟᱝ ᱡᱤᱱᱤᱥ, ᱢᱚᱬᱮ ᱜᱚᱴᱟᱝ ᱡᱤᱱᱤᱥ ᱢᱩᱫᱽᱨᱮ ᱞᱚᱵᱚ ᱴᱷᱮᱱ ᱫᱚ ᱚᱱᱟ ᱢᱩᱦᱤᱛ ᱡᱤᱱᱤᱥᱴᱟᱜ ᱵᱟᱹᱲᱛᱤᱭᱮᱱᱟ᱾ ᱢᱟᱱᱮ ᱱᱤᱛᱚᱜ ᱱᱟᱦᱟᱜ ᱡᱟᱦᱟᱸ ᱠᱮᱥ ᱨᱮ ᱱᱟᱦᱟᱜ ᱯᱷᱟᱸᱥᱟᱣ ᱟᱠᱟᱱᱟ, ᱚᱱᱟ ᱫᱚ ᱦᱟᱸᱜ ᱡᱟᱹᱥᱛᱤ ᱠᱩᱲᱤ ᱧᱮᱞᱛᱮ ᱢᱩᱦᱤᱛ ᱮᱱ ᱠᱷᱟᱹᱛᱤᱨ᱾ ᱟᱨ ᱱᱚᱣᱟ ᱢᱩᱦᱤᱛ ᱡᱤᱱᱤᱥ ᱫᱚ ᱱᱟᱦᱟᱜ ᱠᱷᱟᱹᱞᱤ ᱠᱚᱲᱟ ᱯᱟᱦᱴᱟ ᱥᱮᱱ ᱠᱷᱚᱱᱟᱜ ᱦᱩᱭᱩᱜᱼᱟ, ᱚᱱᱠᱟ ᱫᱚ ᱱᱟᱦᱟᱜ ᱵᱟᱝᱟ, ᱦᱮᱸ ᱪᱮ? ᱢᱩᱦᱤᱛ ᱡᱤᱱᱤᱥ ᱫᱚ ᱠᱩᱲᱤ ᱥᱮᱱ ᱠᱷᱚᱱᱟᱜ ᱦᱚᱸ ᱦᱩᱭᱩᱜᱼᱟ ᱟᱨ ᱠᱚᱲᱟ ᱥᱮᱱ ᱠᱷᱚᱱᱟᱜ ᱦᱚᱸ ᱦᱩᱭᱩᱜᱼᱟ᱾ ᱚᱱᱮ ᱱᱟᱦᱟᱜ ᱟᱴᱨᱟᱠᱥᱚᱱ ᱡᱟᱦᱟᱸ ᱠᱚ ᱢᱮᱛᱟᱜ ᱠᱟᱱᱟ, ᱟᱡ ᱦᱚᱸᱭ ᱟᱴᱨᱟᱠᱥᱚᱱ ᱟᱠᱟᱱᱟ ᱟᱨ ᱥᱚᱞᱚᱢᱤ ᱢᱩᱨᱢᱩ ᱦᱚᱸᱭ ᱟᱴᱨᱟᱠᱥᱚᱱ ᱟᱠᱟᱱᱟ᱾ ᱵᱟᱱᱟ ᱦᱚᱲ ᱠᱤᱱ ᱟᱴᱨᱟᱠᱥᱚᱱ ᱟᱠᱟᱱᱟ, ᱟᱹᱠᱤᱱ ᱵᱷᱤᱛᱤᱨ ᱨᱮ ᱢᱤᱫᱴᱟᱝ ᱥᱟᱹᱜᱟᱹᱭ ᱡᱚᱲᱟᱣ ᱮᱱᱟ ᱛᱟᱭᱚᱢ ᱛᱮ᱾ ᱛᱚ ᱚᱱᱟ ᱫᱚ ᱱᱟᱦᱟᱜ ᱫᱩᱞᱟᱹᱲ ᱥᱟᱹᱜᱟᱹᱭ ᱫᱚ ᱱᱟᱦᱟᱜ ᱤᱧ ᱫᱚ ᱵᱟᱹᱧ ᱢᱮᱛᱟᱜᱼᱟ, ᱚᱱᱟ ᱫᱚ ᱟᱴᱨᱟᱠᱥᱚᱱ ᱠᱟᱱᱟ, ᱦᱮᱸ ᱪᱮ᱾ ᱡᱩᱫᱤ ᱥᱚᱞᱚᱢᱤ ᱦᱚᱸ ᱡᱩᱫᱤ ᱞᱚᱵᱚᱭ ᱫᱩᱞᱟᱹᱲᱟᱭ ᱠᱮᱭᱟ, ᱛᱟᱦᱚᱞᱮ ᱦᱩᱱᱟᱹᱝ ᱟᱡ ᱫᱚ ᱵᱟᱭ ᱜᱚᱡ ᱠᱚᱜᱼᱟ᱾ ᱞᱚᱵᱚᱣᱟᱜ ᱫᱩᱞᱟᱹᱲ ᱢᱟ ᱱᱟᱦᱟᱜ ᱵᱟᱹᱧ ᱞᱟᱹᱭ ᱜᱮᱭᱟ, ᱵᱟᱨᱭᱟ ᱵᱟᱨᱭᱟ ᱵᱟᱹᱦᱩ ᱛᱟᱦᱮᱱ ᱛᱩᱞᱩᱡ ᱟᱨ ᱮᱴᱟᱜ ᱠᱩᱲᱤ ᱴᱷᱮᱱ ᱥᱟᱹᱜᱟᱹᱭ ᱫᱚᱦᱚ, ᱚᱱᱟ ᱢᱟ ᱱᱟᱦᱟᱜ ᱫᱩᱞᱟᱹᱲ ᱢᱟ ᱵᱟᱹᱧ ᱢᱮᱛᱟᱜ ᱛᱟᱢ ᱜᱮᱭᱟ᱾ ᱥᱚᱞᱚᱢᱤᱭᱟᱜ ᱦᱚᱸ ᱱᱚᱣᱟ ᱵᱟᱹᱧ ᱠᱩᱥᱤᱭᱟᱜ ᱜᱮᱭᱟ ᱡᱮ ᱟᱢ ᱢᱤᱫ ᱦᱚᱲ ᱥᱟᱞᱟᱜ ᱥᱟᱹᱜᱟᱹᱭ ᱡᱚᱲᱟᱣ ᱠᱟᱛᱮ ᱪᱮᱫ ᱨᱮᱪᱚ ᱱᱟᱦᱟᱜ ᱵᱟᱢ ᱫᱟᱲᱮ ᱞᱮᱱᱛᱮ ᱱᱟᱦᱟᱜ ᱞᱟᱥ ᱨᱮᱢ ᱥᱩᱭᱥᱟᱭᱤᱰ ᱟᱠᱟᱫᱼᱟ, ᱦᱮᱸ ᱪᱮ᱾ ᱚᱱᱟ ᱨᱮᱱᱟᱜ ᱢᱟ ᱱᱟᱦᱟᱜ ᱠᱳᱨᱴᱮ ᱵᱤᱪᱟᱹᱨᱟ᱾ ᱛᱚ ᱤᱧᱟᱹᱜ ᱢᱮᱱ ᱫᱚ ᱱᱟᱦᱟᱜ ᱱᱚᱣᱟ ᱡᱟᱦᱟᱸ ᱟᱹᱵᱤᱱ ᱵᱷᱤᱛᱤᱨ ᱨᱮ ᱥᱟᱹᱜᱟᱹᱭ ᱫᱚᱵᱤᱱ ᱡᱚᱲᱟᱣ ᱞᱮᱜᱼᱟ ᱟᱹᱵᱤᱱ ᱛᱮᱜᱮ, ᱦᱮᱸ ᱪᱮ, ᱟᱴᱨᱟᱠᱥᱚᱱ ᱠᱟᱛᱮ᱾ ᱟᱨ ᱱᱤᱛᱚᱜ ᱱᱚᱝᱠᱟ ᱦᱚᱸ ᱟᱸᱡᱚᱢᱚᱜ ᱠᱟᱱᱟ, ᱢᱟᱱᱮ ᱱᱟᱦᱟᱜ ᱡᱟᱦᱟᱸ ᱜᱮᱵᱚᱱ ᱧᱮᱞᱟ ᱚᱱᱟ ᱜᱮ ᱱᱟᱦᱟᱜ ᱵᱚᱱ ᱨᱚᱲᱟ᱾ ᱤᱧ ᱢᱟᱲᱟᱝ ᱨᱤᱧ ᱞᱟᱹᱭ ᱠᱟᱜᱼᱟ, ᱡᱟᱦᱟᱸ ᱵᱚᱱ ᱧᱮᱞᱟ ᱚᱱᱟ ᱜᱮᱵᱚᱱ ᱨᱚᱲᱟ᱾ ᱱᱤᱛᱚᱜ ᱟᱸᱡᱚᱢᱚᱜ ᱠᱟᱱᱟ ᱥᱚᱞᱚᱢᱤ ᱨᱮᱱ ᱫᱚ ᱟᱨᱦᱚᱸ ᱵᱚᱭᱯᱷᱨᱮᱱᱰ ᱠᱚᱠᱚ ᱛᱟᱦᱮᱸ ᱠᱟᱱᱟ, ᱫᱤᱠᱩ ᱵᱚᱭᱯᱷᱨᱮᱱᱰ ᱠᱚᱠᱚ ᱛᱟᱦᱮᱸ ᱠᱟᱱᱟ, ᱚᱱᱠᱟ ᱟᱸᱡᱚᱢᱚᱜ ᱠᱟᱱᱟ᱾ ᱟᱫᱚ ᱛᱟᱵᱚᱱ ᱱᱟᱦᱟᱜ ᱥᱚᱞᱚᱢᱤ ᱢᱟᱭ ᱥᱩᱭᱥᱟᱭᱤᱰ ᱟᱠᱟᱫᱼᱟ, ᱛᱚ ᱚᱱᱟ ᱠᱷᱟᱹᱛᱤᱨ ᱱᱟᱦᱟᱜ ᱟᱠᱚ ᱚᱲᱟᱜ ᱦᱚᱲ ᱠᱚ ᱠᱮᱥ ᱟᱠᱟᱫᱼᱟ᱾ ᱟᱨ ᱱᱚᱛᱮ ᱨᱮ ᱱᱟᱦᱟᱜ ᱟᱡᱤᱡ ᱵᱩᱲᱠᱤ ᱮᱨᱟ ᱱᱟᱦᱟᱜ ᱮ ᱠᱮᱥ ᱟᱠᱟᱫᱼᱟ᱾ ᱛᱚ ᱡᱟᱦᱟᱸ ᱦᱩᱭᱩᱜᱼᱟ ᱱᱟᱦᱟᱜ, ᱱᱤᱛᱚᱜ ᱯᱩᱞᱤᱥ ᱠᱚ ᱪᱷᱩᱴᱟᱹᱣ ᱟᱠᱟᱱᱟ᱾ ᱟᱵᱚ ᱡᱟᱦᱟᱸ ᱛᱤᱱᱟᱹᱜ ᱵᱚᱱ ᱨᱚᱲ ᱨᱮᱦᱚᱸ ᱡᱮ ᱢᱤᱢᱤᱫᱴᱟᱝ ᱦᱚᱲ ᱠᱚ ᱞᱟᱹᱭᱮᱜᱼᱟ, ᱜᱚᱡ ᱠᱚᱨᱮᱱᱟᱜ ᱫᱷᱩᱢᱠᱤ ᱠᱚᱠᱚ ᱮᱢᱮᱜᱼᱟ, ᱛᱚ ᱟᱨ ᱚᱱᱟ ᱠᱚᱫᱚ ᱵᱷᱩᱞ ᱠᱟᱹᱢᱤ ᱠᱟᱱᱟ, ᱵᱷᱩᱞ ᱩᱭᱦᱟᱹᱨ ᱠᱟᱱᱟ᱾ ᱡᱟᱦᱟᱸᱭ ᱠᱚ ᱜᱚᱡ ᱠᱚᱨᱮᱱᱟᱜ ᱫᱷᱩᱢᱠᱤ ᱯᱮ ᱮᱢᱮᱜᱼᱟ, ᱛᱚ ᱱᱚᱣᱟ ᱫᱚ ᱨᱟᱹᱜᱤ ᱠᱟᱱ ᱛᱟᱯᱮᱭᱟ ᱱᱟᱦᱟᱜ, ᱦᱮᱸ ᱪᱮ? ᱨᱟᱹᱜᱤ ᱛᱮᱫᱚ ᱵᱟᱹᱲᱤᱡ ᱥᱮᱱ ᱜᱮᱯᱮ ᱪᱟᱞᱟᱜᱼᱟ᱾ ᱚᱱᱟ ᱠᱷᱟᱹᱛᱤᱨ ᱜᱚᱡ ᱨᱮᱱᱟᱜ ᱫᱷᱩᱢᱠᱤ ᱫᱚ ᱟᱞᱚᱯᱮ ᱮᱢᱟ᱾ ᱞᱚᱵᱚ ᱡᱟᱦᱟᱸ ᱛᱤᱱᱟᱹᱜ ᱡᱩᱫᱤ ᱟᱡᱟᱜ ᱵᱷᱩᱞ ᱠᱟᱱᱟ, ᱛᱟᱦᱚᱞᱮ ᱱᱟᱦᱟᱜ ᱚᱱᱟ ᱫᱚ ᱠᱳᱨᱴ ᱱᱟᱦᱟᱜ ᱥᱟᱡᱟᱭ ᱮᱢᱟᱭᱟ᱾ ᱛᱚ ᱛᱮᱦᱮᱧᱟᱜ ᱵᱷᱤᱰᱤᱭᱳ ᱧᱮᱞ ᱠᱟᱛᱮ ᱱᱟᱦᱟᱜ ᱯᱮ ᱞᱟᱹᱭᱟ ᱦᱚᱭᱛᱳ ᱡᱮ ᱞᱚᱵᱚ ᱦᱟᱸᱥᱫᱟ ᱯᱟᱞᱮᱫ ᱯᱩᱭᱥᱟᱹ ᱠᱚ ᱮᱢᱟᱫ ᱢᱮᱭᱟ ᱪᱮ ᱱᱚᱝᱠᱟᱢ ᱨᱚᱲᱮᱫ ᱫᱚ, ᱚᱱᱟ ᱠᱟᱛᱷᱟ ᱫᱚ ᱵᱟᱝ ᱠᱟᱱᱟ᱾ ᱞᱚᱵᱚ ᱦᱟᱸᱥᱫᱟ ᱵᱚᱱ ᱧᱮᱞ ᱞᱮᱠᱷᱟᱱ ᱫᱚ ᱟᱵᱚ ᱥᱟᱱᱛᱟᱲ ᱥᱟᱶᱛᱟ ᱨᱮᱱᱟᱜ ᱩᱯᱨᱩᱢ ᱢᱤᱫᱴᱟᱝ ᱮ ᱫᱚᱦᱚ ᱟᱠᱟᱫᱼᱟ᱾ ᱢᱟᱱᱮ ᱪᱮᱫ ᱤᱧ ᱞᱟᱹᱭᱟ, ᱟᱵᱚ ᱥᱟᱱᱛᱟᱲᱟᱜ ᱫᱷᱚᱨᱚᱢ, ᱚᱞᱪᱤᱠᱤ, ᱚᱱᱟ ᱵᱟᱦᱨᱮ ᱵᱟᱦᱨᱮ ᱠᱚᱨᱮ ᱞᱟᱹᱭ ᱟᱠᱟᱫᱼᱟᱭ, ᱵᱟᱦᱨᱮ ᱠᱚᱨᱮ ᱠᱩᱞᱤ ᱠᱚᱣᱟᱭ ᱡᱮ ᱟᱯᱮᱭᱟᱜ ᱫᱷᱚᱨᱚᱢ ᱪᱮᱫ, ᱟᱠᱚᱣᱟᱜ ᱫᱷᱚᱨᱚᱢᱮ ᱠᱩᱞᱤ ᱠᱚᱣᱟ, ᱛᱟᱨᱯᱚᱨᱮ ᱟᱡ ᱮ ᱞᱟᱹᱭ ᱟᱠᱚᱣᱟ ᱡᱮ ᱟᱞᱮ ᱫᱚ ᱥᱟᱨᱱᱟ ᱫᱷᱚᱨᱚᱢ ᱛᱟᱞᱮ, ᱟᱯᱮᱭᱟᱜ ᱞᱤᱯᱤ ᱪᱮᱫ ᱚᱱᱟᱭ ᱠᱩᱞᱤ ᱠᱚᱣᱟ, ᱛᱟᱨᱯᱚᱨᱮ ᱟᱡ ᱮ ᱞᱟᱹᱭ ᱟᱠᱚᱣᱟ ᱟᱞᱮᱭᱟᱜ ᱞᱤᱯᱤ ᱫᱚ ᱚᱞᱪᱤᱠᱤ ᱞᱤᱯᱤ᱾ ᱚᱱᱟ ᱠᱷᱟᱹᱛᱤᱨ ᱤᱧ ᱫᱚ ᱞᱚᱵᱚ ᱦᱚᱸ ᱠᱤᱪᱷᱩᱧ ᱥᱟᱯᱳᱨᱴᱮ ᱜᱮᱭᱟ᱾ ᱱᱤᱛᱚᱜ ᱱᱟᱦᱟᱜ ᱡᱟᱦᱟᱸ ᱚᱞᱪᱤᱠᱤ ᱵᱤᱨᱳᱫᱷᱤ ᱠᱚᱠᱚ ᱞᱟᱹᱭᱮᱫᱼᱟ ᱡᱮ ᱚᱞᱪᱤᱠᱤ ᱥᱟᱯᱳᱨᱴᱟᱨ ᱠᱚᱫᱚ ᱱᱚᱝᱠᱟ ᱠᱚ ᱠᱟᱹᱢᱤᱭᱟ, ᱛᱚ ᱚᱞᱪᱤᱠᱤ ᱵᱤᱨᱳᱫᱷᱤᱧ ᱞᱟᱹᱭ ᱟᱯᱮ ᱠᱟᱱ ᱛᱟᱵᱚᱣᱟ, ᱟᱯᱮ ᱚᱞᱪᱤᱠᱤ ᱯᱮ ᱵᱤᱨᱳᱫᱷᱟ, ᱠᱤᱱᱛᱩ ᱱᱚᱣᱟ ᱫᱚ ᱟᱞᱚᱯᱮ ᱵᱷᱟᱹᱵᱤᱭᱟ ᱡᱮ ᱚᱞᱪᱤᱠᱤ ᱥᱟᱯᱳᱨᱴᱟᱨ ᱫᱚ ᱱᱚᱝᱠᱟ ᱠᱚ ᱠᱟᱹᱢᱤᱭᱟ᱾ ᱱᱚᱣᱟ ᱫᱚ ᱠᱚᱲᱟ ᱠᱩᱲᱤ ᱵᱷᱤᱛᱤᱨ ᱨᱮ ᱮᱴᱨᱟᱠᱥᱚᱱ ᱠᱟᱛᱮ ᱱᱚᱣᱟ ᱡᱤᱱᱤᱥ ᱫᱚ ᱦᱩᱭ ᱟᱠᱟᱱᱟ᱾ ᱠᱚᱲᱟ ᱥᱩᱢᱩᱝ, ᱢᱟᱱᱮ ᱞᱚᱵᱚ ᱥᱩᱢᱩᱝ ᱤᱪᱪᱷᱟᱹ ᱠᱟᱛᱮ ᱫᱚ ᱱᱟᱦᱟᱜ ᱥᱟᱹᱜᱟᱹᱭ ᱫᱚ ᱵᱟᱝ ᱡᱚᱲᱟᱣ ᱟᱠᱟᱱ ᱛᱟᱹᱠᱤᱱᱟ, ᱵᱟᱱᱟ ᱦᱚᱲᱟᱜ ᱤᱪᱪᱷᱟᱹ ᱠᱟᱛᱮ ᱜᱮ ᱱᱟᱦᱟᱜ ᱥᱟᱹᱜᱟᱹᱭ ᱡᱚᱲᱟᱣ ᱟᱠᱟᱱᱟ᱾ ᱛᱚ ᱟᱹᱠᱤᱱ ᱛᱟᱞᱟᱨᱮ ᱪᱮᱫ ᱦᱩᱭ ᱟᱠᱟᱱᱟ ᱵᱟᱭ ᱦᱩᱭ ᱟᱠᱟᱱᱟ, ᱱᱚᱣᱟ ᱢᱟ ᱱᱟᱦᱟᱜ ᱠᱳᱨᱴ ᱱᱟᱦᱟᱜ ᱮ ᱧᱮᱞᱮᱜᱼᱟ᱾ ᱱᱤᱛᱚᱜ ᱫᱚ ᱯᱩᱞᱤᱥ ᱠᱮᱥ ᱵᱮᱱᱟᱣ ᱟᱠᱟᱱᱟ, ᱢᱟᱱᱮ ᱱᱟᱦᱟᱜ ᱱᱤᱛᱚᱜ ᱫᱚ ᱯᱩᱞᱤᱥᱟᱜ ᱡᱤᱢᱢᱮᱫᱟᱨᱤ ᱠᱟᱱᱟ, ᱠᱳᱨᱴᱟᱜ ᱡᱤᱢᱢᱮᱫᱟᱨᱤ ᱠᱟᱱᱟ ᱡᱮ ᱫᱩᱥᱤ ᱚᱠᱚᱭ ᱠᱟᱱᱟᱭ᱾ ᱵᱟᱱᱟᱨ ᱯᱟᱦᱴᱟ ᱠᱷᱚᱱᱟᱜ ᱠᱚ ᱧᱮᱞᱟ ᱱᱟᱦᱟᱜ ᱱᱤᱛᱚᱜ ᱫᱚ᱾ ᱟᱨ ᱱᱚᱣᱟ ᱠᱚᱨᱮ ᱱᱟᱦᱟᱜ ᱡᱟᱦᱟᱸ ᱱᱤᱭᱩᱡᱽ ᱠᱚ ᱧᱮᱞᱚᱜ ᱠᱟᱱᱟ, ᱱᱚᱣᱟ ᱢᱟ ᱱᱟᱦᱟᱜ ᱞᱚᱵᱚ ᱦᱟᱸᱥᱫᱟ ᱦᱟᱜ ᱜᱮᱵᱚᱱ ᱧᱮᱞᱮᱜᱼᱟ, ᱜᱨᱟᱣᱩᱱᱰ ᱠᱷᱚᱱᱟᱜ ᱪᱮᱛᱟᱱ ᱫᱷᱟᱹᱵᱤᱡ, ᱦᱮᱸ ᱪᱮ᱾ ᱛᱚ ᱱᱤᱛᱚᱜ ᱩᱰᱩᱠᱚᱜ ᱠᱟᱱᱟ ᱱᱟᱦᱟᱜ, ᱩᱱᱤᱭᱟᱜ ᱦᱚᱸ ᱵᱟᱹᱭ ᱵᱟᱹᱭᱛᱮ ᱡᱷᱚᱛᱚ ᱩᱰᱩᱠ ᱪᱟᱵᱟᱜᱼᱟ᱾ ᱛᱚ ᱢᱩᱪᱟᱹᱫ ᱨᱮ ᱤᱧ ᱱᱤᱭᱟᱹ ᱠᱟᱛᱷᱟᱧ ᱢᱮᱱᱟ ᱡᱮ ᱨᱟᱹᱜᱤ ᱛᱮ ᱚᱱᱠᱟᱱ ᱠᱟᱹᱢᱤ ᱠᱚ ᱟᱞᱚᱵᱚᱱ ᱠᱟᱹᱢᱤ ᱢᱟ, ᱡᱟᱦᱟᱸ ᱠᱷᱟᱹᱛᱤᱨ ᱛᱟᱭᱚᱢ ᱛᱮᱵᱚᱱ ᱯᱚᱥᱛᱟᱜ ᱢᱟ᱾ ᱛᱚ ᱯᱩᱭᱞᱩ ᱨᱮ ᱡᱟᱦᱟᱸᱧ ᱞᱟᱹᱭ ᱞᱮᱫ, ᱚᱱᱟ ᱨᱟᱹᱜᱤ, ᱱᱤᱥᱟᱹ, ᱚᱦᱚᱝᱠᱟᱨ, ᱞᱟᱞᱚᱪ ᱟᱨ ᱢᱳᱦᱤᱛ ᱡᱤᱱᱤᱥ ᱠᱷᱚᱱᱟᱜ ᱫᱚ ᱥᱟᱺᱜᱤᱧ ᱧᱚᱜ ᱨᱮᱵᱚᱱ ᱛᱟᱦᱮᱱ ᱢᱟ᱾ ᱪᱮᱫᱟᱜ ᱥᱮ ᱞᱚᱵᱚ ᱫᱚ ᱢᱤᱫᱴᱟᱝ ᱟᱹᱰᱤ ᱱᱟᱪᱟᱨ ᱚᱲᱟᱜ ᱨᱤᱱᱤᱡ ᱜᱤᱫᱽᱨᱟᱹᱭ ᱛᱟᱦᱮᱸ ᱠᱟᱱᱟ᱾ ᱟᱨ ᱪᱮᱥᱴᱟ ᱞᱮᱫᱟᱭ, ᱫᱤᱥᱚᱢ ᱫᱤᱥᱚᱢ ᱜᱚᱴᱟᱭ ᱞᱟᱹᱭᱟᱫ ᱠᱚ ᱛᱟᱦᱮᱸᱫ ᱡᱮ ᱟᱞᱮ ᱥᱟᱱᱛᱟᱲ ᱫᱚ ᱥᱟᱨᱱᱟ ᱫᱷᱚᱨᱚᱢ ᱛᱟᱞᱮ, ᱟᱞᱮ ᱥᱟᱱᱛᱟᱲ ᱫᱚ ᱚᱞᱪᱤᱠᱤ ᱞᱤᱯᱤ ᱛᱟᱞᱮ᱾ ᱚᱱᱟ ᱠᱷᱟᱹᱛᱤᱨ ᱱᱟᱦᱟᱜ ᱤᱧ ᱥᱟᱯᱳᱨᱴᱮ ᱠᱟᱱᱟ᱾ ᱡᱮ ᱢᱟᱹᱱᱢᱤ ᱡᱤᱣᱤ ᱨᱮ ᱛᱟᱲᱟᱢ ᱛᱟᱲᱟᱢ ᱛᱮᱢ ᱛᱚᱦᱚᱫ ᱜᱚᱫᱚᱜ ᱜᱮᱭᱟ, ᱚᱱᱟ ᱢᱟ ᱦᱩᱭᱩᱜ ᱜᱮᱭᱟ, ᱦᱮᱸ ᱪᱮ᱾ ᱛᱚ ᱡᱟᱦᱟᱸ ᱦᱩᱭᱩᱜᱼᱟ, ᱠᱳᱨᱴᱮ ᱯᱷᱟᱭᱥᱟᱞᱟᱭᱟ, ᱠᱳᱨᱴ ᱥᱟᱡᱟᱭ ᱮᱢᱟᱭᱟ᱾ ᱠᱳᱨᱴ ᱡᱩᱫᱤ ᱥᱟᱡᱟᱭ ᱮᱢᱟᱭ ᱜᱮᱭᱟ, ᱛᱚ ᱟᱵᱚ ᱫᱚ ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ᱾ ᱟᱨ ᱠᱳᱨᱴ ᱡᱩᱫᱤ ᱥᱟᱡᱟ ᱵᱟᱭ ᱮᱢᱟᱭᱟ, ᱚᱱᱟ ᱨᱮᱦᱚᱸ ᱪᱮᱫ ᱵᱟᱵᱚᱱ ᱪᱤᱠᱟᱹ ᱫᱟᱲᱮᱭᱟᱜᱼᱟ᱾ ᱴᱷᱤᱠ ᱜᱮᱭᱟ, ᱛᱮᱦᱮᱧᱟᱜ ᱵᱷᱤᱰᱤᱭᱳ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾